ᱛᱮᱦᱮᱧ ᱫᱚ 19 ᱛᱟᱹᱨᱤᱠᱷ ᱠᱟᱱᱟ ᱟᱨ ᱥᱮᱛᱟᱜ ᱥᱮᱛᱟᱜ ᱠᱟᱹᱡ ᱪᱟ ᱞᱮ ᱧᱩᱭᱮᱫᱟ ᱛᱮᱦᱮᱧ ᱫᱚ᱾ ᱟᱹᱰᱤ ᱫᱤᱱ ᱠᱷᱚᱱ ᱪᱟ ᱠᱚ ᱵᱟᱝ ᱧᱩ ᱦᱩᱭᱩᱜ ᱠᱟᱱ ᱛᱟᱦᱮᱱᱟ, ᱞᱮᱠᱤᱱ ᱱᱤᱛᱚᱜ ᱡᱟᱦᱟᱸ ᱛᱤᱥ ᱠᱷᱚᱱ ᱞᱮ ᱨᱩᱣᱟᱹ ᱨᱩᱣᱟᱹ ᱧᱚᱜᱚᱜ ᱠᱟᱱᱟ, ᱩᱱ ᱠᱷᱚᱱ ᱪᱟ ᱠᱚᱞᱮ ᱧᱩ ᱵᱟᱲᱟᱭᱮᱫᱟ᱾ ᱥᱮᱛᱟᱜ ᱫᱚ ᱪᱟᱭ ᱟᱨ ᱱᱚᱝᱠᱟ ᱫᱤᱱ ᱵᱮᱲᱟ ᱠᱚᱨᱮ ᱫᱚ ᱞᱚᱞᱚ ᱫᱟᱜ᱾ ᱥᱟᱶᱛᱮ ᱵᱨᱮᱰ ᱠᱟᱹᱡ ᱦᱚᱸ ᱛᱟᱦᱮᱸ ᱠᱟᱱᱟ, ᱟᱫᱚ ᱚᱱᱟ ᱠᱚᱦᱚᱸ ᱡᱚᱢ ᱦᱩᱭ ᱧᱚᱜ ᱞᱮᱱ ᱜᱮ᱾ ᱤᱧᱤᱧ ᱫᱟᱞ ᱫᱟ ᱵᱟᱠᱷᱟᱱ ᱫᱮ᱾ ᱤᱧᱤᱧ ᱫᱟᱞ ᱫᱟ ᱫᱮ, ᱤᱧᱤᱧ ᱫᱟᱞ ᱫᱟ᱾ ᱢᱟ, ᱢᱟ, ᱢᱟ᱾ ᱰᱷᱟᱝᱜᱤ ᱠᱩᱲᱤ ᱫᱚ᱾ ᱥᱟᱵ᱾ ᱤᱱᱟᱹ ᱵᱟᱨᱭᱟ ᱯᱮᱭᱟ, ᱱᱤᱱᱟᱹᱜ ᱠᱷᱟᱱ ᱛᱮᱜᱮ᱾ ᱢᱟᱥᱮ, ᱴᱷᱤᱠᱟᱹ ᱠᱮᱭᱟᱢ ᱜᱤᱫᱽᱨᱟᱹ᱾ ᱤᱱᱟᱹ ᱠᱷᱟᱱ ᱛᱮᱜᱮ᱾ ᱟᱹᱨᱩᱵ ᱢᱮ, ᱟᱹᱨᱩᱵ ᱢᱮ᱾ ᱪᱮᱫ ᱞᱮᱠᱷᱟᱱ? ᱛᱮᱦᱮᱧ ᱫᱚ ᱟᱞᱮ ᱢᱩᱱᱜᱟᱹ ᱨᱟᱥᱟ ᱞᱮ ᱵᱮᱱᱟᱣ ᱮᱫᱟ᱾ ᱟᱨ ᱢᱩᱱᱜᱟᱹ ᱨᱟᱥᱟ ᱡᱚᱢ ᱞᱮᱠᱷᱟᱱ ᱫᱚ ᱪᱤᱠᱟᱹᱜᱼᱟ ᱠᱤ ᱞᱚᱞᱚ ᱞᱚᱞᱚ ᱠᱷᱩᱜ ᱢᱟᱸᱫᱟ ᱠᱚ ᱪᱟᱵᱟᱜᱼᱟ᱾ ᱢᱟᱱᱮ ᱠᱟᱹᱡ ᱵᱮᱥ ᱧᱚᱜ ᱵᱩᱡᱷᱟᱹᱜᱼᱟ᱾ ᱠᱷᱩᱜ ᱢᱟᱸᱫᱟ ᱩᱛᱟᱹᱨ ᱫᱚ ᱵᱟᱭ ᱪᱟᱵᱟᱜᱼᱟ, ᱞᱮᱠᱤᱱ ᱵᱷᱟᱹᱜᱤ ᱧᱚᱜ ᱵᱩᱡᱷᱟᱹᱜᱼᱟ ᱱᱚᱣᱟ ᱠᱚ ᱧᱩ ᱞᱮᱠᱷᱟᱱ ᱫᱚ᱾ ᱛᱚ ᱱᱚᱣᱟ ᱨᱮᱭᱟᱜ ᱵᱮᱱᱟᱣ ᱯᱨᱚᱥᱮᱥ ᱫᱚ ᱟᱥᱟᱱ ᱫᱷᱟᱨᱟ ᱧᱚᱜ ᱜᱮᱭᱟ᱾ ᱟᱨ ᱞᱟᱦᱟ ᱢᱩᱱᱜᱟᱹ ᱟᱲᱟᱜ ᱯᱮ ᱦᱚᱫ ᱠᱮᱜᱼᱟ, ᱤᱱᱟᱹ ᱯᱚᱨᱮ ᱠᱚᱲᱦᱟ ᱨᱮ ᱫᱟᱜ ᱯᱮ ᱞᱚᱞᱚ ᱠᱮᱜᱼᱟ ᱥᱮ, ᱱᱚᱣᱟ ᱠᱟᱹᱡ ᱞᱚᱞᱚ ᱦᱚᱪᱚᱣᱟᱜ ᱯᱮ, ᱤᱱᱟᱹ ᱯᱚᱨᱮ ᱥᱟᱥᱟᱝ ᱮᱢ ᱛᱟᱵᱚᱱ ᱯᱮ᱾ ᱚᱠᱟ ᱞᱮᱠᱟ ᱢᱟᱹᱨᱤᱪ ᱞᱮ ᱞᱟᱜᱟᱣᱟᱜ ᱠᱟᱱᱟ᱾ ᱦᱟᱞᱠᱟ ᱦᱟᱞᱠᱟ ᱵᱩᱞᱩᱝ ᱵᱟᱝ? ᱟᱨ ᱫᱟᱜ ᱢᱟ᱾ ᱫᱚᱢᱮ, ᱫᱚᱢᱮ, ᱫᱚᱢᱮ ᱞᱚᱞᱚᱣᱟ᱾ ᱛᱚ ᱱᱚᱜᱼᱚᱭ ᱠᱟᱱᱟ, ᱡᱟᱦᱟᱸ ᱠᱚᱯᱮ ᱢᱟᱫᱟᱜ ᱠᱟᱱᱟ ᱩᱱᱠᱩ ᱧᱩᱭ ᱛᱟᱵᱚᱱ ᱯᱮ ᱱᱚᱣᱟ ᱠᱚᱫᱚ᱾ ᱛᱤᱱᱟᱹᱜ ᱞᱚᱞᱚ ᱟᱨᱚ ᱦᱩᱭᱩᱜ᱾ ᱪᱮᱦᱨᱟ ᱜᱮ ᱵᱩᱡᱷᱟᱹᱜ ᱠᱟᱱᱟ ᱥᱟᱹᱨᱤ ᱥᱟᱹᱨᱤ᱾ ᱞᱚᱞᱚ ᱠᱷᱟᱹᱛᱤᱨ ᱢᱚᱪᱟᱧ ᱚᱱᱠᱟᱧ ᱵᱮᱱᱟᱣᱮᱫ ᱛᱤᱧᱟᱹ᱾ ᱚᱠᱟᱨᱮᱢ ᱫᱮᱡ ᱠᱟᱱᱟ ᱭᱟ? ᱦᱮᱸ? ᱚ, ᱯᱷᱮᱰ ᱦᱚᱲ ᱫᱚ, ᱦᱳᱭ᱾ ᱜᱷᱚᱲᱟ ᱛᱟᱹᱱᱤᱡ ᱵᱟᱢ ᱟᱹᱜᱩ ᱟᱹᱱᱤᱡᱼᱟ᱾ ᱢᱟᱱᱮ, ᱟᱹᱞᱤᱧ ᱞᱤᱧ ᱡᱚᱱᱢᱚ ᱠᱷᱚᱱ ᱩᱱ ᱨᱮᱭᱟᱜ ᱜᱷᱩᱲᱤ ᱠᱟᱱᱟ᱾ 20-25 ᱵᱚᱪᱷᱚᱨ ᱦᱩᱭᱱᱟ ᱛᱚᱵᱮ᱾ ᱢᱟᱱᱮ, ᱤᱧ ᱟᱹᱣᱨᱤ ᱡᱚᱱᱢᱚ ᱠᱷᱚᱱᱟᱜ ᱱᱚᱣᱟ ᱜᱷᱩᱲᱤ ᱛᱟᱦᱮᱸ ᱠᱟᱱᱟ ᱵᱟᱝ? ᱦᱳᱭ ᱛᱚ᱾ ᱢᱟᱱᱮ, 15 ᱥᱟᱞ ᱜᱟᱱ ᱫᱚ ᱦᱩᱭᱩᱜ ᱜᱮᱭᱟ, 15 ᱥᱟᱞ ᱫᱚ᱾ ᱦᱤᱨᱳᱭᱤᱱ ᱞᱮᱠᱟ ᱧᱮᱞᱚᱜ ᱠᱟᱱᱟ᱾ ᱯᱩᱨᱟᱹ ᱦᱤᱨᱳᱭᱤᱱ ᱞᱮᱠᱟ᱾ ᱢᱤᱫᱴᱟᱝ ᱯᱮᱲᱟ ᱞᱮ ᱟᱹᱜᱩ ᱠᱟᱫᱮ ᱠᱟᱹᱢᱤ ᱞᱟᱹᱜᱤᱫ ᱛᱮ᱾ ᱱᱮᱛᱟᱨ ᱱᱩᱠᱩ ᱠᱚ ᱥᱟᱱᱛᱟᱲ ᱟᱹᱛᱩ ᱠᱚ ᱪᱟᱞᱟᱜ ᱠᱟᱱᱟ ᱟᱨ ᱡᱚᱛᱚ ᱦᱚᱲ ᱥᱟᱱᱛᱟᱲ ᱨᱮᱭᱟᱜ ᱥᱮᱨᱮᱧ ᱠᱚ ᱰᱟᱣᱩᱱᱞᱳᱰ ᱠᱟᱜ ᱠᱟᱱᱟ, ᱛᱟᱠᱤ ᱩᱱᱠᱩ ᱠᱚ ᱢᱚᱱᱮ ᱢᱟ ᱠᱤ ᱱᱩᱭ ᱫᱚ ᱯᱟᱞᱮ ᱥᱟᱱᱛᱟᱲ ᱠᱚᱲᱟ ᱠᱟᱱᱟᱭ, ᱱᱩᱭ ᱴᱷᱮᱱ ᱵᱚᱱ ᱦᱟᱛᱟᱣᱟ᱾ ᱚᱱᱟ ᱜᱮᱠᱚ ᱵᱩᱨᱫᱷᱤᱭᱟ ᱥᱮ ᱢᱤᱫᱴᱟᱝ ᱢᱤᱫᱴᱟᱝ ᱠᱚᱫᱚ? ᱞᱟᱹᱭᱟᱠᱚ, ᱵᱩᱡᱷᱟᱹᱣᱟᱠᱚ, ᱢᱟᱱᱮ ᱥᱟᱱᱛᱟᱲ ᱥᱮᱨᱮᱧ᱾ ᱦᱳᱭ, ᱥᱟᱱᱛᱟᱲ ᱥᱮᱨᱮᱧ ᱠᱷᱟᱱ ᱫᱚᱠᱚ ᱵᱩᱡᱷᱟᱹᱣᱟ᱾ ᱵᱟᱝᱟ, ᱢᱤᱫᱴᱟᱝ ᱢᱤᱫᱴᱟᱝ ᱫᱚ ᱥᱟᱱᱛᱟᱲ ᱨᱚᱲ ᱠᱚ ᱵᱟᱲᱟᱭ ᱜᱮᱭᱟ, ᱞᱮᱠᱤᱱ ᱟᱞᱮ ᱱᱚᱛᱮ ᱥᱩᱨ ᱨᱮᱱ ᱢᱩᱥᱞᱟᱹ ᱠᱚ ᱢᱮᱱᱟᱜ ᱠᱚᱣᱟ, ᱟᱞᱮ ᱥᱩᱨ ᱩᱛᱟᱹᱨ ᱫᱚ ᱵᱟᱝ ᱜᱮ, ᱡᱟᱦᱟᱸ ᱢᱟᱢᱚ ᱚᱲᱟᱜ ᱥᱩᱨ ᱨᱮᱱ, ᱩᱱᱠᱩ ᱠᱚᱫᱚ ᱵᱮᱥ ᱴᱷᱤᱠ ᱠᱚ ᱵᱟᱲᱟᱭᱟ᱾ ᱡᱩᱫᱤ ᱜᱟᱹᱰᱤ ᱯᱤᱪᱷᱞᱟᱹ ᱡᱟᱦᱟᱸ ᱯᱮ ᱫᱩᱲᱩᱵ ᱠᱟᱭ ᱥᱮ, ᱵᱟᱯᱮ ᱴᱷᱤᱠᱟᱹ ᱫᱟᱲᱮᱭᱟᱜᱼᱟ ᱠᱤ ᱚᱠᱚᱭ ᱠᱟᱱᱟ, ᱚᱠᱚᱭ ᱨᱚᱲᱟᱹᱧ ᱠᱟᱱᱟ ᱚᱱᱠᱟ ᱫᱚ᱾ ᱱᱚᱛᱮ ᱨᱮ ᱤᱧ ᱟᱭᱳ, ᱩᱱᱤ ᱦᱚᱸ ᱯᱚᱛᱟᱭᱮᱫᱟ᱾ ᱯᱚᱛᱟᱣ ᱨᱮᱭᱟᱜ ᱢᱟᱱᱮ ᱫᱚ, ᱯᱚᱛᱟᱣ ᱨᱮᱭᱟᱜ ᱠᱟᱨᱚᱱ ᱫᱚ ᱵᱟᱹᱧ ᱞᱟᱹᱭ ᱦᱟᱛᱟᱲ ᱯᱮᱭᱟ, ᱯᱚᱨᱮ ᱛᱤᱧ ᱞᱟᱹᱭ ᱯᱮ ᱛᱟᱵᱚᱱᱟ ᱦᱟᱸᱜ ᱪᱮᱫ ᱠᱷᱟᱹᱛᱤᱨ ᱚᱱᱠᱟ ᱚᱲᱟᱜ ᱠᱚᱞᱮ ᱯᱚᱛᱟᱭᱮᱫᱟ᱾ ᱞᱟᱹᱭᱟᱹᱧ ᱢᱟᱜ ᱢᱚᱬᱮᱜ ᱠᱟᱱᱟᱞᱮ ᱢᱮᱱᱛᱮ᱾ ᱯᱮᱲᱟ ᱠᱚᱫᱚ ᱵᱟᱞᱮ ᱱᱮᱣᱛᱟᱭᱮᱫ ᱠᱚᱣᱟ᱾ ᱯᱚᱛᱟᱣ ᱨᱮᱭᱟᱜ ᱠᱟᱨᱚᱱ ᱫᱚ ᱦᱩᱭᱩᱜ ᱠᱟᱱᱟ, ᱟᱞᱮ ᱞᱮ ᱢᱟᱜ ᱢᱚᱬᱮ ᱞᱟᱹᱜᱤᱫ ᱜᱟᱯᱟ ᱢᱮᱭᱟᱝ ᱜᱮ, ᱟᱨ ᱯᱮᱲᱟ ᱠᱚᱫᱚ ᱵᱟᱞᱮ ᱞᱟᱹᱭ ᱟᱠᱚ ᱠᱟᱱᱟ ᱠᱳᱨᱳᱱᱟ ᱠᱷᱟᱹᱛᱤᱨ ᱛᱮ᱾ ᱛᱚ ᱚᱱᱟ ᱠᱷᱟᱹᱛᱤᱨ ᱜᱮ ᱟᱞᱮ ᱜᱮ, ᱠᱷᱟᱹᱞᱤ ᱟᱹᱛᱩ ᱨᱮᱱ ᱜᱮ, ᱟᱨ ᱵᱟᱦᱨᱮ ᱨᱮᱱ ᱫᱚ ᱚᱠᱟ ᱟᱹᱛᱩ ᱨᱮᱱ ᱦᱚᱸ ᱵᱟᱝ ᱜᱮ᱾ ᱛᱮᱦᱮᱧ ᱞᱮ ᱡᱟᱦᱮᱨ ᱰᱟᱝᱨᱤ ᱠᱟᱱᱟ ᱦᱟᱸᱜ᱾ ᱛᱚ ᱚᱱᱟᱜᱮ ᱡᱤᱞ ᱟᱹᱜᱩ ᱪᱟᱞᱟᱣ ᱦᱩᱭᱩᱜᱼᱟ ᱢᱤᱫ ᱜᱷᱟᱹᱲᱤᱡ ᱯᱚᱨᱮ ᱦᱟᱸᱜ᱾ ᱱᱤᱛᱚᱜ ᱛᱩᱯᱩ ᱵᱟᱲᱟ ᱦᱩᱭᱩᱜᱼᱟ, ᱯᱷᱨᱮᱥ ᱵᱟᱲᱟ ᱦᱩᱭ ᱞᱮᱱ ᱜᱮ, ᱟᱨ ᱤᱱᱟᱹ ᱯᱚᱨᱮ ᱧᱟᱯᱟᱢ ᱵᱚᱱ ᱧᱮᱞ ᱜᱮ ᱦᱟᱸᱜ᱾ ᱟᱪᱪᱷᱟ, ᱟᱨ ᱢᱤᱫᱴᱟᱝ ᱠᱟᱛᱷᱟ, ᱦᱟᱱᱛᱮ, ᱦᱟᱱᱛᱮ, ᱦᱟᱱᱛᱮ᱾ ᱟᱢ ᱱᱚᱝᱠᱟ ᱯᱚᱛᱟᱣ ᱠᱚ ᱛᱤᱥ ᱠᱚᱨᱮᱢ ᱥᱮᱬᱟ ᱟᱠᱟᱱᱮᱜᱼᱟ? ᱟᱹᱰᱤ ᱫᱤᱱ ᱠᱷᱚᱱ᱾ ᱮᱱᱛᱮ ᱨᱮᱦᱚᱸ? ᱜᱤᱫᱽᱨᱟᱹ ᱠᱷᱚᱱ᱾ ᱜᱤᱫᱽᱨᱟᱹ ᱠᱷᱚᱱ᱾ ᱥᱟᱹᱨᱤ ᱥᱟᱹᱨᱤ ᱞᱟᱹᱭ ᱢᱮᱥᱮ᱾ ᱥᱟᱹᱨᱤ ᱥᱟᱹᱨᱤ ᱜᱮ᱾ ᱡᱚᱱᱢᱚ ᱛᱚᱨᱟ ᱠᱷᱚᱱᱮᱢ ᱥᱮᱬᱟ ᱟᱠᱟᱫᱼᱟ? ᱵᱟᱝ᱾ ᱛᱚᱵᱮ? ᱢᱮᱴᱨᱤᱠ ᱯᱚᱨᱮ᱾ ᱚ, ᱢᱮᱴᱨᱤᱠ ᱯᱚᱨᱮ᱾ ᱥᱚᱝᱜᱤᱛ, ᱟᱢ ᱫᱚ? ᱤᱧ ᱫᱚ ᱟᱞᱚᱢ ᱦᱤᱲᱤᱧᱟ᱾ ᱵᱩᱲᱦᱤ ᱮᱨᱟ ᱞᱮᱠᱟ ᱧᱮᱞᱚᱜ ᱠᱟᱱᱟ ᱥᱚᱝᱜᱤᱛᱟ ᱢᱟ᱾ Much, much, much later. ᱫᱚᱢᱮ ᱢᱟᱱᱮ᱾ ᱱᱤᱛᱚᱜ ᱫᱚ ᱡᱟᱦᱟᱸ ᱯᱮ ᱧᱮᱞ ᱮᱫᱟ, ᱚᱱᱟ ᱫᱚ ᱠᱟᱹᱡ ᱠᱟᱹᱡ ᱮ ᱫᱟᱜ ᱮᱫᱟ᱾ ᱱᱚᱰᱮ ᱫᱚ ᱴᱷᱤᱠᱟᱹᱜ ᱠᱟᱱᱟ ᱥᱮ ᱵᱟᱝ ᱜᱮ ᱵᱟᱹᱧ ᱞᱟᱹᱭ ᱠᱮᱭᱟ᱾ ᱱᱤᱛᱚᱜ ᱛᱤᱱᱟᱹᱜ ᱵᱟᱡᱟᱜ ᱠᱟᱱᱟ? 5 ᱵᱟᱡᱟᱜ ᱞᱟᱹᱜᱤᱫ, 4:45 ᱵᱟᱡᱟᱜ ᱠᱟᱱᱟ᱾ ᱛᱚ ᱱᱚᱛᱮ ᱥᱮᱫ ᱫᱟᱜ ᱮᱫᱟ, ᱱᱚᱜᱼᱚᱭ ᱡᱮᱢᱚᱱ ᱱᱚᱣᱟ ᱠᱚᱨᱮ ᱫᱚ ᱯᱩᱨᱟᱹᱭ ᱫᱟᱜ ᱮᱫᱟ, ᱱᱚᱛᱮ ᱨᱮ, ᱱᱚᱛᱮ ᱨᱮ, ᱱᱚᱛᱮ ᱨᱮ᱾ ᱦᱟᱱᱛᱮ ᱨᱮ ᱵᱷᱚᱭᱚᱝᱠᱚᱨ ᱵᱤᱡᱽᱞᱤ ᱮᱫᱟᱭ᱾ ᱟᱹᱰᱤ ᱥᱟᱺᱜᱤᱧ ᱜᱮᱭᱟ ᱱᱚᱣᱟ ᱫᱚ᱾ ᱦᱟᱱᱛᱮ ᱪᱟᱠᱩᱞᱤᱭᱟᱹ ᱯᱟᱦᱴᱟ ᱥᱮᱱ ᱫᱚ ᱵᱮᱥ ᱴᱷᱤᱠ ᱮ ᱫᱟᱜ ᱮᱫᱟ ᱦᱟᱸᱜ᱾ ᱟᱨ ᱱᱚᱜᱼᱚ ᱱᱟ ᱫᱟᱜ ᱫᱚ ᱥᱩᱨ ᱧᱚᱜ ᱛᱮᱜᱮ ᱥᱮ, ᱚᱱᱟ ᱵᱤᱨ ᱵᱤᱨ ᱠᱚᱛᱮ ᱫᱚ ᱧᱟᱢ ᱟᱠᱟᱫ ᱵᱮᱥ ᱴᱷᱤᱠ ᱦᱟᱸᱜ᱾ ᱦᱟᱱᱮ ᱦᱟᱱᱛᱮ ᱡᱮᱢᱚᱱ ᱦᱟᱸᱜ᱾ Few moments later. ᱫᱟᱜ᱾ ᱯᱮᱨᱮᱡ ᱧᱚᱜ ᱞᱮᱠᱟ᱾ ᱪᱟᱵᱟᱭᱮᱱᱟ ᱚᱲᱟᱜ ᱨᱮᱭᱟᱜ ᱦᱟᱞᱚᱛ ᱠᱚ᱾ ᱛᱮᱦᱮᱧ ᱱᱩᱱᱟᱹᱜ ᱜᱷᱟᱹᱲᱤᱡ ᱮ ᱰᱷᱟᱭ ᱠᱮᱜᱼᱟ, ᱞᱟᱹᱭ ᱞᱮᱠᱷᱟᱱ ᱢᱟᱱᱮ 1 ᱜᱷᱚᱱᱴᱟ ᱜᱟᱱ ᱥᱮ, 1 ᱜᱷᱚᱱᱴᱟ ᱜᱟᱱ ᱯᱩᱨᱟᱹ ᱞᱟᱜᱟᱛᱟᱨ ᱰᱷᱟᱭ, ᱟᱨ ᱯᱩᱨᱟᱹ ᱮᱠᱫᱚᱢ ᱟᱹᱰᱤ ᱵᱷᱚᱭᱚᱝᱠᱚᱨ ᱫᱟᱜ ᱛᱮᱦᱮᱧ ᱫᱚ, ᱡᱚᱛᱚ ᱠᱷᱚᱱ ᱵᱮᱥᱤ ᱛᱮᱦᱮᱧ ᱜᱮ ᱫᱟᱜ ᱞᱮᱜᱼᱟᱭ᱾ ᱟᱨ ᱪᱮᱫ ᱯᱮ ᱞᱟᱹᱭᱟ, ᱪᱮᱫ ᱦᱚᱸ ᱜᱮ ᱵᱟᱝ ᱜᱟᱱ ᱞᱮᱱᱟ᱾ ᱟᱡᱟ, ᱟᱡᱟ, ᱤᱫᱷᱟᱨ ᱟᱡᱟ᱾ ᱮᱨᱮ ᱯᱟᱨᱴᱤ ᱠᱚ ᱦᱤᱡᱩᱜ ᱠᱟᱱᱟ ᱛᱚᱠᱷᱚᱱ᱾ ᱛᱮᱦᱮᱧ ᱵᱚᱛᱚᱨ ᱞᱮᱱᱟᱢ ᱥᱮ ᱵᱟᱝ ᱜᱮ? ᱦᱮᱸ? ᱵᱚᱛᱚᱨ ᱞᱮᱱᱟᱢ ᱥᱮ ᱵᱟᱝ ᱜᱮ? ᱟᱯᱮ ᱥᱮᱫ ᱵᱷᱤᱰᱤᱭᱳ ᱧᱮᱞ ᱠᱮᱜᱼᱟ? ᱦᱮᱸ, ᱵᱚᱛᱚᱨ ᱞᱮᱱᱟᱢ ᱥᱮ ᱵᱟᱝ? ᱵᱟᱝ, ᱵᱟᱝ ᱵᱚᱛᱚᱨ ᱞᱮᱱᱟ? ᱤᱧ ᱧᱮᱞ, ᱤᱧ ᱫᱚ ᱦᱚᱸ᱾ ᱵᱚᱛᱚᱨ ᱞᱮᱱᱟ? ᱪᱮᱫ ᱵᱚᱛᱚᱨ? ᱭᱟ, ᱰᱷᱟᱭ ᱠᱮᱫ ᱫᱚ ᱩᱱᱟᱹᱜ? ᱦᱮᱸ, ᱥᱚᱠᱛᱚ ᱵᱚᱛᱚᱨᱚᱜ ᱠᱟᱱᱟ᱾ ᱤᱧ ᱢᱤᱫ ᱫᱷᱟᱣ ᱵᱚᱛᱚᱨ ᱞᱮᱱᱟ᱾ ᱦᱮᱸ? ᱧᱮᱞ᱾ ᱩᱱᱤᱭᱟ? ᱢᱟᱢᱟ, ᱦᱟᱱᱮ, ᱦᱟᱱᱮ ᱧᱮᱞ ᱢᱮ, ᱦᱟᱱᱮ ᱧᱮᱞ ᱞᱮᱢ ᱛᱤᱱᱟᱹᱜ ᱫᱟᱜ᱾ ᱱᱚᱛᱮ ᱨᱮ ᱵᱮᱲᱟ ᱟᱨ ᱱᱚᱛᱮ ᱨᱮ ᱞᱤᱴᱟᱹ᱾ ᱟᱞᱮ ᱢᱟ ᱦᱤᱥᱟᱹᱵ ᱞᱤᱴᱟᱹ ᱞᱮ ᱢᱮᱛᱟ ᱠᱚᱣᱟ, ᱞᱮᱠᱤᱱ ᱟᱯᱮ ᱪᱮᱫ ᱯᱮ ᱞᱟᱹᱭᱟ, ᱚᱱᱟ ᱢᱩᱥᱠᱤᱞ ᱜᱮᱭᱟ᱾ ᱪᱤᱠᱟᱹᱛᱮ ᱦᱟᱨ ᱮᱠ ᱡᱟᱭᱜᱟ ᱨᱮ ᱢᱮ ᱵᱤ ᱵᱷᱮᱜᱟᱨ ᱵᱷᱮᱜᱟᱨ ᱧᱩᱛᱩᱢ ᱠᱚ ᱦᱚᱦᱚ ᱫᱟᱲᱮᱭᱟᱠᱚᱣᱟ᱾ ᱡᱮᱢᱚᱱ ᱤᱱᱫᱨᱚᱫᱷᱚᱱᱩᱥ ᱦᱩᱭᱱᱟ ᱦᱤᱱᱫᱤ ᱛᱮ, ᱨᱮᱱᱵᱳ ᱦᱩᱭᱱᱟ ᱤᱝᱞᱤᱥ ᱛᱮ, ᱥᱟᱱᱛᱟᱲ ᱛᱮᱠᱚ ᱯᱟᱞᱮ ᱠᱚ ᱞᱟᱹᱭ ᱵᱟᱲᱟᱭ ᱜᱮᱭᱟ ᱟᱨᱦᱚᱸ ᱵᱷᱮᱜᱟᱨ ᱧᱚᱜ᱾ ᱟᱨ ᱫᱟᱜ ᱯᱮ ᱧᱮᱞ ᱫᱟᱲᱮᱭᱟᱜᱼᱟ ᱜᱚᱴᱟ᱾ ᱟᱞᱮ ᱱᱚᱛᱮ ᱢᱟ ᱛᱮᱦᱮᱧ ᱢᱟ ᱟᱹᱰᱤ ᱡᱟᱹᱥᱛᱤ ᱜᱮ ᱫᱟᱜ ᱠᱮᱜᱼᱟᱭ᱾ ᱟᱯᱮ ᱥᱮᱱ ᱦᱚᱸ ᱡᱩᱫᱤ ᱫᱟᱜ ᱟᱠᱟᱫ ᱠᱷᱟᱱ ᱞᱟᱹᱭ ᱛᱟᱵᱚᱱ ᱯᱮ ᱠᱚᱢᱮᱱᱴ ᱟᱛᱮᱫ᱾ ᱛᱮᱦᱮᱧ ᱠᱟᱱᱟ 19 ᱛᱟᱹᱨᱤᱠᱷ᱾ ᱟᱨ ᱴᱷᱤᱠ ᱜᱮᱭᱟ, ᱛᱟᱦᱚᱞᱮ ᱡᱩᱫᱤ ᱵᱷᱤᱰᱤᱭᱳ ᱠᱚᱯᱮ ᱠᱩᱥᱤᱭᱟᱜ ᱠᱟᱱᱟ ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱤᱧ ᱵᱟᱹᱧ ᱴᱷᱤᱠᱟᱹ ᱫᱟᱲᱮᱭᱟᱜ ᱠᱟᱱᱟ ᱠᱤ ᱤᱧᱟᱹᱜ ᱠᱚᱱᱴᱮᱱᱴ ᱦᱚᱸ ᱪᱮᱫ ᱞᱮᱠᱟ ᱪᱟᱞᱟᱜ ᱠᱟᱱᱟ, ᱪᱤᱠᱟᱹᱛᱮ ᱮᱥᱮ ᱵᱷᱤ ᱵᱮᱥ ᱫᱷᱟᱨᱟ ᱦᱚᱸ ᱵᱟᱝ ᱵᱩᱡᱷᱟᱹᱜ ᱠᱟᱱᱟ᱾ ᱯᱷᱤᱨ ᱡᱟᱦᱟᱸ ᱛᱤᱨᱤᱧ ᱢᱚᱱᱮ ᱫᱟ ᱩᱱᱤᱧ ᱵᱞᱚᱜ ᱮᱫᱟ ᱟᱨ ᱵᱟᱠᱷᱟᱱ ᱫᱚ ᱵᱟᱹᱧ ᱵᱞᱚᱜ ᱮᱫᱟ᱾ ᱢᱟᱱᱮ ᱡᱟᱦᱟᱸ ᱛᱤᱨᱮᱜᱮ ᱵᱞᱚᱜ ᱞᱮᱠᱷᱟᱱ ᱴᱷᱤᱠᱟ ᱩᱱᱜᱤᱧ ᱵᱞᱚᱜ ᱮᱫᱟ᱾ ᱛᱚ ᱤᱧ ᱵᱟᱹᱧ ᱴᱷᱤᱠᱟᱹ ᱫᱟᱲᱮᱭᱟᱜ ᱠᱟᱱᱟ ᱟᱯᱮ ᱜᱮᱯᱮ ᱠᱩᱥᱤᱭᱟᱜ ᱠᱟᱱᱟ ᱥᱮ ᱵᱟᱝ ᱜᱮ᱾ ᱡᱩᱫᱤ ᱯᱮ ᱠᱩᱥᱤᱭᱟᱜ ᱠᱟᱱᱟ ᱛᱚᱵᱮ ᱞᱟᱭᱤᱠ ᱠᱟᱜ ᱛᱟᱵᱚᱱ ᱯᱮ ᱜᱮ, ᱵᱷᱟᱹᱜᱤ ᱵᱩᱡᱷᱟᱹᱜᱼᱟ ᱢᱚᱱᱮ ᱠᱚᱨᱮ᱾ ᱟᱨ ᱡᱚᱛᱚ ᱠᱤᱪᱷᱩ ᱱᱟᱯᱟᱭ ᱜᱮᱭᱟ᱾ ᱟᱯᱮ ᱦᱚᱸ ᱢᱚᱡᱽ ᱛᱮ ᱚᱲᱟᱜ ᱨᱮ ᱛᱟᱦᱮᱱ ᱯᱮ, ᱵᱮᱥ ᱛᱮ ᱛᱟᱦᱮᱱ ᱯᱮ᱾ ᱟᱨ ᱴᱷᱤᱠ ᱜᱮᱭᱟ ᱛᱚ ᱯᱷᱤᱨ, ᱵᱟᱭ ᱵᱟᱭ᱾